ᱪᱤᱠᱟᱹᱜ ᱠᱟᱱᱟ ᱵᱮᱱ ᱵᱚᱞᱮ ᱮᱱᱟᱱ ᱠᱷᱚᱡ, ᱟ? ᱮᱱᱟᱱ ᱠᱷᱚᱡ ᱞᱤᱧ ᱟᱸᱡᱚᱢᱮᱫ ᱵᱮᱱᱟ, ᱢᱤᱫ ᱠᱷᱟᱨᱟᱜ ᱠᱷᱩᱨᱩᱜ, ᱠᱷᱟᱨᱟᱜ ᱠᱷᱩᱨᱩᱜ᱾ ᱟᱨ ᱱᱚᱣᱟ ᱠᱚᱨᱮ ᱵᱮᱱ ᱛᱷᱩ ᱠᱷᱟᱨᱟᱜ ᱫᱟ, ᱥᱟᱱᱟᱢ ᱵᱮᱱ ᱞᱮᱛᱨᱟ ᱪᱟᱵᱟ ᱠᱮᱫᱟ᱾ ᱟᱹᱰᱤ ᱦᱤᱨᱠᱷᱟᱹᱧ ᱟᱹᱭᱠᱟᱹᱣ ᱫᱟ ᱤᱧ ᱫᱚ᱾ ᱩᱱᱟᱹᱜ ᱞᱮᱛᱨᱟ ᱦᱟᱲᱟᱢ ᱫᱚ ᱵᱟᱪᱚᱧ ᱧᱮᱞ ᱵᱟᱲᱟ ᱟᱠᱟᱫ ᱠᱚ᱾ ᱪᱤᱠᱟᱹᱛᱮ ᱟᱪᱪᱷᱟ ᱟᱢ ᱫᱚ ᱩᱱᱟᱹᱜ ᱞᱮᱛᱨᱟ ᱫᱚ? ᱪᱤᱠᱟᱹᱭᱟᱞᱤᱧ ᱵᱟᱹᱦᱩ ᱮᱱᱛᱮ, ᱛᱷᱩ ᱠᱷᱟᱨᱟᱜ ᱫᱚ ᱮᱱᱛᱮᱫ ᱵᱷᱤᱛᱨᱤ ᱠᱷᱚᱡ ᱜᱮ ᱩᱰᱩᱝᱚᱜ ᱠᱟᱱᱟ᱾ ᱚᱦᱚ ᱛᱷᱚᱨ ᱞᱤᱧ ᱡᱚᱢ ᱩᱫ ᱫᱟᱲᱮ ᱠᱮᱭᱟ ᱚᱱᱟ ᱫᱚ᱾ ᱮᱭ ᱦᱟᱲᱟᱢ, ᱱᱟᱹᱛᱷᱩ ᱥᱟᱢᱵᱲᱟᱣ ᱠᱟᱛᱮ ᱨᱚᱲ ᱵᱮᱱ᱾ ᱛᱷᱩ ᱠᱷᱟᱨᱟᱜ ᱡᱚᱢ ᱩᱫ ᱨᱮᱭᱟᱜ ᱠᱟᱛᱷᱟ ᱫᱚ ᱵᱟᱪᱚ ᱞᱤᱧ ᱢᱮᱛᱟ ᱵᱮᱱ ᱠᱟᱱ᱾ ᱥᱟᱺᱜᱤᱧ ᱥᱮᱫ ᱵᱟᱵᱮᱱ ᱥᱮᱱ ᱫᱟᱲᱮᱭᱟᱜ ᱠᱟᱱᱟ? ᱛᱚ ᱜᱟᱡᱟᱲ ᱥᱮᱫ ᱪᱟᱞᱟᱜ ᱵᱮᱱ, ᱚᱱᱛᱮ ᱨᱮ ᱛᱷᱩ ᱦᱚᱴᱚ ᱠᱟᱜ ᱵᱮᱱ᱾ ᱱᱚᱸᱰᱮ ᱫᱩᱣᱟᱹᱨ ᱯᱷᱮᱰ ᱨᱮ ᱛᱷᱩᱛᱩ ᱠᱟᱱᱟ᱾ ᱤᱧ ᱫᱚ ᱚᱱᱟ ᱛᱮᱜᱤᱧ ᱨᱟᱸᱜᱟᱜ ᱠᱟᱱᱟ᱾ ᱪᱮᱫ ᱞᱤᱧ ᱢᱮᱱᱟ ᱮᱱᱛᱮᱫ ᱵᱟᱹᱦᱩ, ᱦᱟᱱᱛᱮ ᱱᱟᱛᱮ ᱪᱟᱞᱟᱜ ᱦᱤᱡᱩᱜ ᱦᱚᱸ ᱟᱹᱰᱤ ᱵᱷᱮᱡᱟᱞ ᱞᱤᱧ ᱟᱹᱭᱠᱟᱹᱣ ᱫᱟ᱾ ᱱᱮ ᱛᱷᱚᱲᱟ ᱜᱟᱱ ᱜᱮ ᱫᱩᱲᱩᱵ ᱛᱤᱸᱜᱩᱱ ᱜᱮ ᱛᱤᱱᱟᱹᱜ ᱵᱷᱮᱡᱟᱞ ᱞᱤᱧ ᱟᱹᱭᱠᱟᱹᱣ ᱫᱟ᱾ ᱟᱨ ᱚᱱᱟ ᱜᱟᱡᱟᱲ ᱥᱮᱫ ᱫᱚ ᱚᱠᱟ ᱛᱮᱞᱤᱧ ᱪᱟᱞᱟᱣ ᱫᱟᱲᱮᱭᱟᱜᱼᱟ, ᱪᱤᱠᱟᱹᱛᱮ? ᱦᱮᱸ, ᱱᱚᱰᱮ ᱚᱲᱟᱜ ᱯᱷᱮᱰ ᱨᱮ, ᱜᱟᱡᱟᱲ ᱯᱷᱮᱰ ᱨᱮ ᱵᱟᱢ ᱥᱮᱱ ᱫᱟᱲᱮᱭᱟᱜ ᱠᱟᱱᱟ? ᱟᱨ ᱦᱟᱺᱰᱤ ᱛᱚᱜᱚᱡ, ᱦᱟᱺᱰᱤ ᱛᱚᱜᱚᱡ ᱠᱷᱟᱡ ᱫᱚ ᱪᱤᱠᱟᱹᱛᱮ ᱩᱱᱟᱹᱜ ᱥᱟᱺᱜᱤᱧ ᱮᱢ ᱥᱮᱱ ᱫᱟᱲᱮᱭᱟᱜ ᱠᱟᱱᱟ? ᱚᱱᱟ ᱞᱟᱹᱭ ᱢᱮᱥᱮ᱾ ᱥᱟᱞᱟ ᱦᱟᱲᱟᱢ ᱠᱟᱱᱟᱭᱮᱢ, ᱪᱮᱫ ᱞᱮᱠᱟᱢ ᱨᱚᱲ ᱫᱟ ᱚᱱᱟ ᱢᱚᱪᱟᱛᱮ? ᱚᱱᱟ ᱛᱷᱚᱛᱱᱟ ᱞᱟᱝ ᱞᱮᱵᱮᱫ ᱛᱟᱢᱟ, ᱵᱟᱢ ᱪᱮᱫ ᱠᱟᱫᱟ ᱦᱟᱸᱜ᱾ ᱥᱟᱞᱟ ᱦᱟᱲᱟᱢ ᱠᱟᱱᱟᱭᱮᱢ᱾ ᱪᱤᱠᱟᱹᱜ ᱠᱟᱱᱟ ᱵᱮᱱ ᱩᱱᱟᱹᱜ ᱥᱮᱛᱟᱜ ᱥᱮᱛᱟᱜ ᱨᱮ? ᱥᱟᱱᱟᱢ ᱵᱮᱱ ᱟᱸᱫᱳᱲ ᱪᱟᱵᱟ ᱠᱮᱫᱟ᱾ ᱪᱮᱫ ᱨᱮᱭᱟᱜ ᱵᱚᱞᱮ ᱩᱱᱟᱹᱜ ᱦᱟᱨᱞᱟ ᱫᱚ? ᱤᱧ ᱫᱚ ᱵᱟᱹᱧ ᱟᱸᱫᱳᱲ ᱫᱟ, ᱱᱩᱭ ᱦᱟᱲᱟᱢ ᱱᱚᱣᱟ ᱠᱚᱨᱮ ᱞᱮᱛᱨᱟᱭᱮᱫ ᱠᱟᱱ, ᱚᱱᱟ ᱤᱭᱟᱹ ᱛᱮᱫᱚ ᱵᱟᱹᱧ ᱮᱜᱮᱨ ᱛᱮ ᱠᱟᱱᱟ᱾ ᱦᱮᱸ ᱮᱱᱛᱮᱫ, ᱪᱮᱫ ᱞᱟᱝ ᱢᱮᱱᱟ, ᱦᱟᱲᱟᱢ ᱦᱚᱲ ᱠᱟᱱᱟᱭ, ᱥᱟᱺᱜᱤᱧ ᱥᱮᱫ ᱦᱚᱸ ᱮᱱᱛᱮᱫ ᱵᱟᱭ ᱥᱮᱱ ᱫᱟᱲᱮᱭᱟᱜᱼᱟ, ᱮᱱᱛᱮᱫ ᱱᱤᱭᱟᱹ ᱠᱚᱨᱮ ᱜᱮ ᱮᱱᱛᱮᱫ ᱞᱮᱛᱨᱟᱭᱟ᱾ ᱟᱫᱚ ᱤᱱᱟᱹ ᱫᱚ ᱮᱱᱛᱮᱫ ᱛᱷᱚᱲᱟ ᱜᱟᱱ ᱫᱚ ᱥᱟᱦᱟᱣ ᱜᱮ ᱦᱩᱭᱩᱜᱼᱟ᱾ ᱤᱱᱟᱹ ᱞᱟᱹᱜᱤᱫ ᱫᱚ ᱪᱮᱫ ᱟᱫᱚ ᱥᱮᱛᱟᱜ ᱥᱮᱛᱟᱜ ᱨᱮᱢ ᱪᱟᱱ ᱪᱟᱱᱟᱜ ᱠᱟᱱᱟ? ᱪᱮᱫ ᱤᱧ ᱪᱟᱱ ᱪᱟᱱᱟᱜ ᱠᱟᱱᱟ ᱵᱚᱞᱮ? ᱦᱮᱸ? ᱤᱧᱟᱹᱜ ᱜᱮ ᱵᱚᱞᱮ ᱵᱷᱩᱞᱮᱢ ᱧᱟᱢ ᱫᱟ? ᱟᱨ ᱱᱩᱭ ᱦᱟᱲᱟᱢᱟᱜ ᱵᱷᱩᱞ ᱫᱚ ᱵᱟᱢ ᱧᱟᱢ ᱫᱟ? ᱥᱟᱱᱟᱢ ᱱᱚᱣᱟ ᱠᱚᱨᱮ ᱛᱷᱩ ᱠᱷᱟᱨᱟᱜ ᱛᱮ ᱞᱮᱛᱨᱟ ᱪᱟᱵᱟ ᱠᱮᱫ᱾ ᱩᱱᱤ ᱫᱚ ᱪᱮᱫ ᱦᱚᱸ ᱵᱟᱢ ᱢᱮᱛᱟᱭᱟ? ᱪᱮᱫ ᱮᱱᱛᱮᱧ ᱢᱮᱛᱟᱭᱟ ᱮᱱᱛᱮᱫ? ᱪᱟᱞᱟᱣ ᱦᱚᱸ ᱮᱱᱛᱮᱫ ᱵᱟᱭ ᱪᱟᱞᱟᱣ ᱫᱟᱲᱮᱭᱟᱜᱼᱟ ᱥᱟᱺᱜᱤᱧ ᱥᱮᱫ ᱫᱚ ᱮᱱᱛᱮᱫ᱾ ᱟᱢ ᱫᱚ ᱢᱮᱛᱟᱭ ᱟᱨ ᱵᱟᱢ ᱢᱮᱛᱟᱭ, ᱤᱧ ᱫᱚᱧ ᱢᱮᱛᱟᱭᱟ᱾ ᱛᱤᱱᱟᱹᱜ ᱦᱤᱨᱠᱷᱟᱹ ᱮᱱᱛᱮ ᱤᱧ ᱟᱹᱭᱠᱟᱹᱣ ᱮᱫᱟ᱾ ᱫᱟᱠᱟ ᱦᱚᱸ ᱥᱟᱱᱛᱤ ᱛᱮ ᱵᱟᱹᱧ ᱡᱚᱢ ᱫᱟᱲᱮᱭᱟᱫᱟ᱾ ᱡᱟᱣ ᱦᱤᱞᱳᱜ ᱠᱷᱟᱹᱞᱤ ᱱᱩᱭᱟᱜ ᱤᱭᱟᱹ ᱜᱮ ᱟᱸᱡᱚᱢ ᱵᱟᱲᱟᱭ ᱛᱟᱭ ᱢᱮ, ᱱᱩᱭᱟᱜ ᱱᱟᱴᱚᱠ ᱜᱮ᱾ ᱥᱟᱞᱟ ᱦᱟᱲᱟᱢ ᱠᱟᱱᱟᱭ᱾ ᱟᱞᱚᱢ ᱱᱟᱴᱚᱠ ᱱᱟᱴᱚᱠᱚᱜᱼᱟ, ᱛᱷᱤᱨᱚᱜ ᱟᱢ ᱥᱮ ᱵᱟᱝ, ᱚᱱᱟ ᱢᱮᱱ ᱢᱮ᱾ ᱚ, ᱟᱢ ᱫᱚ ᱤᱧᱮᱢ ᱛᱷᱤᱨ ᱦᱚᱪᱚᱭᱤᱧᱟ? ᱪᱮᱫ ᱞᱟᱹᱜᱤᱫ ᱤᱧ ᱛᱷᱤᱨᱚᱜᱼᱟ? ᱦᱮᱸ? ᱴᱷᱤᱠ ᱨᱮᱭᱟᱜ ᱜᱮᱪᱚᱧ ᱨᱚᱲᱮᱫ ᱠᱟᱱ᱾ ᱤᱧ ᱫᱚ ᱵᱟᱹᱧ ᱛᱷᱤᱨᱚᱜᱼᱟ, ᱟᱢ ᱛᱷᱤᱨᱚᱜ ᱢᱮ ᱟᱢ᱾ ᱚ, ᱟᱢ ᱫᱚ ᱱᱚᱝᱠᱟ ᱠᱟᱛᱷᱟ ᱛᱮᱫᱚ ᱵᱟᱢ ᱵᱩᱡᱷᱟᱹᱣᱟ, ᱦᱟᱯᱳᱭ᱾ ᱟᱢ ᱫᱚ ᱡᱩᱫᱟᱹ ᱛᱟᱹᱨᱤᱠᱟ ᱛᱮ ᱵᱩᱡᱷᱟᱹᱣᱟᱢ ᱦᱩᱭᱩᱜᱼᱟ᱾ ᱪᱮᱫ ᱞᱮᱠᱟᱱ ᱛᱟᱹᱨᱤᱠᱟ ᱛᱮᱢ ᱵᱩᱡᱷᱟᱹᱣᱟᱹᱧ ᱞᱟᱹᱜᱤᱫ ᱵᱚᱞᱮ, ᱦᱮᱸ? ᱢᱟᱥᱮ ᱵᱩᱡᱷᱟᱹᱣ ᱞᱟᱜᱟᱣᱤᱧ ᱢᱮ, ᱦᱮᱸ? ᱩᱲ ᱩᱛᱟᱹᱨ ᱢᱮᱭᱟ ᱞᱟᱝ ᱮᱠᱫᱚᱢ, ᱵᱟᱢ ᱪᱮᱫ ᱠᱟᱫᱟ ᱦᱟᱸᱜ᱾ ᱪᱷᱟᱛᱟ ᱨᱮᱢ ᱧᱟᱢ ᱟᱹᱜᱩ ᱠᱟᱫᱟ, ᱚᱱᱟ ᱛᱮᱢ ᱵᱚᱛᱚᱨ ᱦᱚᱪᱚᱭᱤᱫᱤᱧ ᱠᱟᱱᱟ ᱵᱚᱞᱮ, ᱦᱮᱸ? ᱛᱷᱤᱨᱚᱜ ᱟᱢ ᱥᱮ ᱵᱟᱝ? ᱟᱨ ᱵᱟᱝᱠᱷᱟᱱ ᱱᱚᱣᱟ ᱛᱮ ᱢᱚᱪᱟ ᱞᱟᱝ ᱵᱟᱹᱠᱩᱵ ᱛᱟᱢᱟ᱾ ᱢᱟ ᱵᱟᱹᱠᱩᱵ ᱞᱟᱜᱟᱭᱤᱧ ᱢᱮ ᱦᱟᱸᱜ ᱥᱮ, ᱵᱟᱞᱟᱝ ᱞᱮᱵᱮᱫ ᱠᱟᱜ ᱢᱮ ᱦᱟᱸᱜ᱾ ᱤᱧᱮᱢ ᱵᱚᱛᱚᱨ ᱦᱚᱪᱚᱭᱤᱫᱤᱧ ᱠᱟᱱᱟ ᱵᱚᱞᱮ?